ᱱᱚᱣᱟ ᱪᱷᱟᱹᱯᱨᱤ ᱮᱱᱮᱡ ᱫᱚ ᱛᱤᱥᱚᱜ, ᱛᱤᱱᱟᱹᱜ ᱢᱚᱥᱤᱦᱟ ᱠᱷᱚᱱ ᱪᱟᱞᱟᱜ ᱠᱟᱱᱟᱢ? ᱢᱟᱱᱮ ᱫᱤᱱ ᱠᱟᱞᱚᱢ ᱠᱷᱚᱱ ᱥᱮ ᱱᱮᱥᱚᱜ ᱠᱷᱚᱱ? ᱫᱤᱱ ᱠᱟᱞᱚᱢ᱾ ᱫᱤᱱ ᱠᱟᱞᱚᱢ᱾ ᱱᱤᱭᱟᱹ ᱡᱟ ᱯᱷᱮᱵᱟᱨᱮᱴ ᱪᱚᱥᱢᱟ ᱚᱠᱟᱨᱮᱢ ᱧᱟᱢ ᱠᱮᱫ ᱛᱟᱢᱟ? ᱱᱩᱭ ᱫᱚ ᱯᱟᱯᱟ ᱠᱤ ᱯᱟᱹᱨᱤ, ᱛᱷᱩᱝᱜᱽᱞᱤ ᱪᱷᱟᱹᱯᱨᱤ᱾ ᱯᱟᱯᱟ ᱠᱤ ᱯᱟᱹᱨᱤ, ᱤᱧ ᱜᱮ ᱵᱷᱚᱫᱨᱚ ᱪᱷᱟᱹᱯᱨᱤ᱾ ᱛᱚ ᱜᱟᱛᱮ ᱠᱚ, ᱯᱟᱯᱟ ᱠᱟ ᱯᱟᱹᱨᱤ ᱵᱷᱚᱫᱨᱚ ᱪᱷᱟᱹᱯᱨᱤ ᱫᱚ ᱱᱟᱦᱟᱜ ᱱᱤᱛᱚᱝ ᱫᱚ ᱪᱷᱟᱹᱯᱨᱤ ᱫᱚ ᱵᱟᱭ ᱛᱟᱦᱮᱸ ᱞᱮᱱᱟ, ᱱᱤᱛᱚᱝ ᱫᱚ ᱥᱮᱞᱤᱵᱨᱤᱴᱤ ᱵᱮᱱᱟᱣ ᱮᱱᱟ᱾ ᱦᱮᱸ ᱜᱟᱛᱮ ᱠᱚ, ᱥᱮᱞᱤᱵᱨᱤᱴᱤ ᱵᱮᱱᱟᱣ ᱮᱱᱟ, ᱡᱮ ᱵᱚᱞᱮ ᱟᱯᱮ ᱯᱮ ᱵᱩᱡᱷᱟᱹᱣ ᱫᱟᱲᱮᱭᱟᱜᱼᱟ ᱱᱚᱣᱟ ᱵᱷᱤᱰᱤᱭᱳ ᱧᱮᱞ ᱠᱟᱛᱮ ᱜᱮ ᱡᱮ ᱵᱚᱞᱮ ᱪᱮᱫᱟᱜ ᱤᱧ ᱥᱮᱞᱤᱵᱨᱤᱴᱤᱧ ᱢᱮᱛᱟᱣᱟᱭ ᱠᱟᱱᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱢᱟᱯᱮ ᱧᱮᱞ ᱪᱩᱠᱟᱹᱣ ᱠᱮᱫ ᱜᱮᱭᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱠᱮᱫᱟ ᱯᱮ ᱡᱮ ᱵᱚᱞᱮ ᱚᱠᱟ ᱞᱮᱠᱟᱱᱟᱜ ᱵᱷᱤᱰᱤᱭᱳ ᱠᱟᱱᱟ ᱢᱮᱱᱛᱮ, ᱦᱮᱸ ᱥᱮ ᱵᱟᱝ? ᱛᱚᱵᱮ ᱡᱟᱦᱟᱸᱭ ᱯᱟᱯᱟ ᱠᱟ ᱯᱟᱹᱨᱤ ᱵᱷᱚᱫᱨᱚ ᱪᱷᱟᱹᱯᱨᱤᱭᱟᱜ ᱠᱟᱛᱷᱟ ᱵᱚᱱ ᱢᱮᱱᱮᱫ ᱠᱟᱱ ᱛᱟᱦᱮᱱᱟ, ᱞᱟᱹᱭᱮᱫ ᱠᱟᱱ ᱛᱟᱦᱮᱱᱟ ᱥᱮ ᱵᱚᱱ ᱟᱸᱡᱚᱢ ᱟᱠᱟᱫ ᱱᱤᱭᱟᱹ ᱞᱟᱦᱟᱨᱮ, ᱛᱚᱵᱮ ᱭᱟᱨ ᱜᱟᱛᱮ ᱠᱚ, ᱥᱟᱹᱨᱤᱜᱮ ᱪᱷᱟᱹᱯᱨᱤᱜᱤᱨᱤ ᱠᱚᱨᱟᱣ ᱠᱟᱛᱮ ᱡᱮ ᱱᱤᱱᱟᱹᱜ ᱪᱚᱴ ᱡᱟᱦᱟᱸᱭ ᱠᱚ ᱨᱟᱠᱟᱵ ᱫᱟᱲᱮᱭᱟᱜᱼᱟ, ᱢᱤᱫᱴᱮᱡ ᱜᱩᱱᱟᱹᱱᱚᱜ ᱞᱮᱠᱟᱱ ᱠᱟᱛᱷᱟ ᱠᱟᱱᱟ, ᱦᱩᱫᱤᱥᱚᱜ ᱞᱮᱠᱟᱱ ᱠᱟᱛᱷᱟ ᱠᱟᱱᱟ᱾ ᱤᱧ ᱢᱟ ᱧᱮᱞ ᱠᱟᱛᱮ ᱦᱟᱦᱟᱲᱟ ᱜᱤᱧ ᱵᱩᱡᱷᱟᱹᱣ ᱮᱫᱟ ᱡᱮ ᱥᱟᱹᱨᱤᱜᱮ ᱱᱩᱭ ᱫᱚ ᱥᱮᱞᱤᱵᱨᱤᱴᱤ ᱵᱮᱱᱟᱣ ᱩᱛᱟᱹᱨ ᱮᱱᱟ ᱥᱮ ᱪᱮᱫ? ᱛᱚ ᱱᱚᱣᱟ ᱜᱤᱧ ᱞᱟᱹᱭ ᱟᱵᱚᱱᱟ ᱜᱟᱛᱮ ᱠᱚ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱞᱟᱦᱟᱨᱮ ᱡᱮ ᱵᱚᱞᱮ ᱥᱩᱴᱤᱝ ᱚᱠᱛᱚ ᱨᱮ ᱡᱟᱦᱟᱸ ᱫᱚ ᱩᱱᱤ ᱵᱷᱚᱫᱨᱚ ᱪᱷᱟᱹᱯᱨᱤ ᱟᱨ ᱡᱟᱦᱟᱸᱭ ᱥᱴᱟᱯ ᱢᱮᱱᱟᱜ ᱠᱚᱣᱟ, ᱮᱞᱵᱟᱢ ᱥᱴᱟᱨ ᱱᱟᱦᱟᱜ, ᱱᱩᱠᱩ ᱠᱚ ᱢᱤᱞᱮᱛᱮ ᱡᱚᱛᱚ ᱦᱚᱲ ᱱᱤᱭᱮᱛᱮ ᱛᱤᱱᱟᱹᱜ ᱜᱟᱱ ᱚᱸᱰᱮ ᱢᱟᱥᱛᱤ ᱨᱮᱠᱚ ᱠᱟᱹᱢᱤ ᱠᱟᱱᱟ, ᱢᱟᱥᱛᱤ ᱫᱟᱠᱚ ᱪᱮᱫ ᱞᱮᱠᱟ, ᱥᱮ ᱪᱮᱫ ᱞᱮᱠᱟ ᱠᱟᱛᱷᱟ ᱵᱟᱛᱨᱟ ᱠᱚ ᱨᱚᱲᱮᱫ ᱠᱟᱱᱟ, ᱚᱠᱟ ᱞᱮᱠᱟ ᱠᱚ ᱥᱩᱞᱩᱠᱮᱫ ᱠᱟᱱᱟ ᱩᱱᱤ ᱥᱟᱶᱛᱮ, ᱚᱠᱟ ᱞᱮᱠᱟ ᱠᱚ ᱵᱮᱵᱚᱦᱟᱨᱮᱫ ᱠᱟᱱᱟ ᱩᱱᱤ ᱥᱟᱶᱛᱮ, ᱥᱮ ᱩᱱᱤ ᱪᱮᱫ ᱞᱮᱠᱟ ᱩᱱᱠᱩ ᱥᱟᱶᱛᱮ ᱵᱮᱵᱚᱦᱟᱨᱮᱫ ᱠᱟᱱᱟ, ᱱᱚᱣᱟ ᱜᱮ ᱛᱷᱚᱲᱟ ᱵᱚᱱ ᱧᱮᱞ ᱯᱟᱦᱞᱟ, ᱛᱟᱨᱯᱚᱨ ᱱᱟᱦᱟᱜ ᱵᱚᱱ ᱠᱟᱛᱷᱟ ᱠᱟᱱᱟ᱾ ᱱᱤᱭᱟᱹ ᱡᱟ ᱯᱷᱮᱵᱟᱨᱮᱴ ᱪᱚᱥᱢᱟ ᱚᱠᱟᱨᱮᱢ ᱧᱟᱢ ᱠᱮᱫ ᱛᱟᱢᱟ? ᱠᱤᱨᱤᱧ ᱠᱤᱫᱤᱧ᱾ ᱛᱤᱱᱟᱹᱜ ᱛᱮᱢ ᱠᱤᱨᱤᱧ ᱠᱮᱜᱼᱟ? 220 ᱴᱟᱠᱟ᱾ ᱚᱠᱚᱭ ᱠᱤᱨᱤᱧ ᱟᱫ ᱢᱮᱭᱟ? ᱤᱧ ᱟᱨ ᱚᱠᱚᱭ ᱠᱤᱨᱤᱧᱟ? ᱚᱠᱚᱭᱟᱜ ᱯᱩᱭᱥᱟᱹ ᱛᱮ? ᱤᱧᱟᱜ ᱯᱩᱭᱥᱟᱹ ᱛᱮ᱾ ᱛᱤᱱᱟᱹᱜ ᱯᱩᱭᱥᱟᱹ ᱛᱮ? ᱮᱭ, ᱮᱭ, ᱱᱩᱭ ᱫᱚ ᱚᱠᱚᱭᱟᱜ ᱦᱮᱨᱮᱞ? ᱚᱠᱚᱭᱟᱜ ᱠᱮᱢᱮᱨᱟ ᱦᱮᱨᱮᱞ, ᱯᱷᱳᱠᱟᱥ ᱠᱟᱨᱚ᱾ ᱞᱮ᱾ हमारा हीरोइन। हीरोइन का नाम क्या है? ᱱᱩᱭ ᱪᱤᱱᱦᱟᱹᱣ ᱠᱟᱫᱮᱭᱟᱢ, ᱱᱩᱭ ᱪᱤᱱᱦᱟᱹᱣ ᱠᱟᱫᱮᱭᱟᱢ? ᱱᱩᱭ ᱪᱤᱱᱦᱟᱹᱣ ᱠᱟᱫᱮ ᱛᱟᱦᱮᱱ ᱯᱮᱦᱞᱮ, ᱢᱟᱲᱟᱝ ᱪᱤᱱᱦᱟᱹᱣ ᱠᱟᱫᱮ ᱛᱟᱦᱮᱱ ᱱᱩᱭ? ᱪᱤᱱᱦᱟᱹᱣ ᱞᱮᱫᱮᱭᱟᱢ? ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱯᱷᱩᱴᱮᱡᱽ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱚᱠᱟ ᱞᱮᱠᱟ ᱩᱱᱠᱩ ᱮᱞᱵᱟᱢ ᱥᱴᱟᱨ ᱥᱟᱶᱛᱮ ᱩᱱᱤ ᱠᱟᱛᱷᱟ ᱵᱟᱛᱨᱟ ᱠᱚᱭ ᱨᱚᱲᱮᱫ ᱠᱟᱱᱟ, ᱥᱮ ᱨᱟᱹᱥᱠᱟᱹ ᱨᱚᱢᱚᱡᱽ ᱨᱮ ᱢᱮᱱᱟᱭᱟ, ᱥᱮ ᱩᱱᱠᱩ ᱦᱚᱸᱠᱚ ᱨᱟᱹᱥᱠᱟᱹᱜ ᱠᱟᱱᱟ ᱩᱱᱤᱭᱟᱜ ᱠᱟᱛᱷᱟ ᱟᱸᱡᱚᱢ ᱠᱟᱛᱮ, ᱟᱹᱰᱤ ᱛᱮᱫ ᱠᱩᱥᱤ ᱨᱮ ᱢᱮᱱᱟᱜ ᱠᱚᱣᱟ᱾ ᱛᱚ ᱤᱧ ᱦᱩᱫᱤᱥ ᱛᱮ ᱵᱟᱹᱧ ᱧᱟᱢ ᱫᱟᱲᱮᱭᱟᱜ ᱠᱟᱱᱟ ᱡᱮ ᱵᱚᱞᱮ ᱢᱤᱫᱴᱟᱝ ᱪᱷᱟᱹᱯᱨᱤᱜᱤᱨᱤ ᱠᱚᱨᱟᱣ ᱠᱟᱛᱮ ᱡᱮ ᱱᱩᱱᱟᱹᱜ ᱢᱟᱨᱟᱝ ᱥᱮᱞᱤᱵᱨᱤᱴᱤ, ᱱᱩᱱᱟᱹᱜ ᱢᱟᱨᱟᱝ ᱯᱚᱫᱽ ᱧᱟᱢ ᱫᱚ ᱟᱹᱰᱤ ᱛᱮᱫ ᱠᱚᱴᱷᱤᱱ ᱠᱟᱹᱢᱤ ᱠᱟᱱᱟ᱾ ᱟᱨ ᱡᱟᱦᱟᱸᱭ ᱠᱟᱹᱢᱤᱭᱮᱫ ᱠᱟᱱᱟ, ᱚᱱᱟ ᱫᱚ ᱢᱤᱫ ᱥᱮᱫ ᱛᱮ ᱵᱷᱟᱞᱤ ᱦᱚᱸ ᱦᱩᱭᱩᱜ ᱠᱟᱱᱟ ᱟᱨ ᱵᱟᱹᱲᱤᱡ ᱦᱚᱸ ᱦᱩᱭᱩᱜ ᱠᱟᱱᱟ᱾ ᱜᱟᱛᱮ ᱠᱚ, ᱪᱮᱫ ᱮᱢ ᱢᱮᱱᱟ, ᱡᱟᱦᱟᱸ ᱟᱵᱚ ᱠᱚ ᱥᱟᱢᱟᱝ ᱨᱮ ᱦᱤᱡᱩᱜᱚᱜ ᱠᱟᱱᱟ ᱱᱟᱦᱟᱜ, ᱚᱱᱟᱜᱤᱧ ᱞᱟᱹᱭ ᱟᱯᱮ ᱠᱟᱱᱟ᱾ ᱛᱚᱵᱮ ᱱᱚᱣᱟ ᱠᱚ ᱵᱟᱨᱮᱛᱮ ᱟᱡᱨᱮᱱ ᱜᱚᱜᱚ ᱵᱟᱵᱟ ᱠᱤᱪᱷᱩ ᱪᱟᱨᱪᱟ ᱡᱟᱹᱨᱩᱲ ᱫᱚ ᱟᱹᱰᱤ ᱞᱟᱹᱠᱛᱤ ᱠᱟᱱᱟ ᱟᱨ ᱠᱟᱫᱟᱢ ᱨᱟᱠᱟᱵ ᱫᱚ ᱟᱹᱰᱤ ᱛᱮ ᱡᱟᱹᱨᱩᱲ ᱠᱟᱱᱟ᱾ ᱠᱟᱨᱚᱱ ᱪᱮᱫᱟᱜ ᱥᱮ ᱱᱚᱝᱠᱟ ᱱᱚᱝᱠᱟᱛᱮ ᱟᱭᱢᱟ ᱨᱚᱠᱚᱢ ᱱᱚᱝᱠᱟᱱᱟᱜ ᱡᱷᱟᱢᱮᱞᱟ ᱦᱩᱭ ᱫᱟᱲᱮᱭᱟᱜᱼᱟ, ᱤᱧ ᱵᱩᱡᱷᱟᱹᱣ ᱧᱟᱢᱮᱫ ᱠᱟᱱᱟ᱾ ᱠᱟᱨᱚᱱ ᱪᱮᱫᱟᱜ ᱥᱮ ᱱᱚᱝᱠᱟ ᱟᱭᱢᱟ ᱜᱚᱴᱮᱡ ᱠᱩᱲᱤ ᱜᱤᱫᱽᱨᱟᱹ ᱥᱚᱢᱟᱡᱽ ᱨᱮ ᱵᱟᱹᱲᱤᱡ ᱠᱟᱫᱟᱢ ᱠᱚ ᱨᱟᱠᱟᱵ ᱪᱩᱠᱟᱹᱣ ᱠᱟᱜᱼᱟ, ᱛᱚ ᱚᱱᱟ ᱠᱷᱟᱹᱛᱤᱨ ᱛᱮ ᱤᱧ ᱱᱚᱣᱟ ᱠᱟᱛᱷᱟᱧ ᱢᱮᱱᱮᱫ ᱠᱟᱱᱟ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱮᱞᱵᱟᱢ ᱠᱚ ᱥᱩᱴᱮᱫ ᱠᱟᱱ ᱛᱟᱦᱮᱱᱟ ᱱᱟᱦᱟᱜ, ᱚᱱᱟ ᱮᱞᱵᱟᱢ ᱥᱩᱴᱤᱝ ᱨᱮᱱᱟᱜ ᱵᱷᱤᱰᱤᱭᱳ ᱜᱮ ᱦᱩᱰᱤᱧ ᱫᱷᱟᱨᱟᱛᱮ ᱵᱚᱱ ᱧᱮᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ᱾ ᱱᱚᱝᱠᱟ ᱟᱨ ᱱᱚᱝᱠᱟ᱾ ᱛᱟᱨᱯᱚᱨᱮ ᱠᱷᱟᱞᱟᱜ ᱱᱚᱜᱼᱚ ᱱᱚᱝᱠᱟ ᱜᱮ ᱢᱟ᱾ ᱪᱮᱫ ᱞᱮᱠᱟ ᱟᱯᱮ ᱫᱚ? ᱪᱟᱞᱟᱜ, ᱪᱟᱞᱟᱜ, ᱮᱭ, ᱵᱚᱭᱮᱥ ᱵᱟᱞᱟ ᱱᱚᱣᱟ ᱠᱟᱛᱮ ᱛᱮᱦᱮᱧ ᱫᱚ ᱡᱷᱩᱱᱟ ᱫᱤ ᱟᱨ ᱢᱮᱠᱚᱯ ᱯᱮ ᱠᱟᱱᱟ ᱦᱮᱱᱟᱜ ᱛᱟᱵᱚᱱᱟ ᱵᱷᱟᱹᱭ ᱯᱟᱯᱟ ᱠᱤ ᱯᱟᱹᱨᱤ ᱵᱷᱚᱫᱨᱚ ᱪᱷᱟᱹᱯᱨᱤ᱾ ᱟᱪᱪᱷᱟ, ᱟᱸᱡᱚᱢ ᱢᱮ, ᱟᱸᱡᱚᱢ ᱢᱮ, ᱢᱟᱱᱮ ᱱᱚᱣᱟ ᱪᱷᱟᱹᱯᱨᱤ ᱮᱱᱮᱡ ᱫᱚ ᱛᱤᱥᱚᱜ, ᱛᱤᱱᱟᱹᱜ ᱢᱚᱥᱤᱦᱟ ᱠᱷᱚᱱ ᱪᱟᱞᱟᱜ ᱠᱟᱱᱟᱢ? ᱢᱟᱱᱮ ᱫᱤᱱ ᱠᱟᱞᱚᱢ ᱠᱷᱚᱱ ᱥᱮ ᱱᱮᱥᱚᱜ ᱠᱷᱚᱱ? ᱫᱤᱱ ᱠᱟᱞᱚᱢ᱾ ᱫᱤᱱ ᱠᱟᱞᱚᱢ 2024 ᱠᱷᱚᱱ? ᱟᱪᱪᱷᱟ, ᱚᱲᱟᱜ ᱨᱮ ᱪᱮᱫ ᱦᱚᱸ ᱵᱟᱠᱚ ᱢᱮᱛᱟᱢ ᱜᱮᱭᱟ ᱱᱚᱣᱟ ᱠᱚ ᱤᱫᱤ ᱠᱟᱛᱮ? ᱵᱟᱝ ᱪᱮ? ᱚᱲᱟᱜ ᱨᱮ ᱪᱮᱫ ᱦᱚᱸ ᱵᱟᱠᱚ ᱢᱮᱛᱟᱢᱟ ᱱᱚᱣᱟ ᱠᱚ ᱤᱫᱤ ᱠᱟᱛᱮ ᱡᱮ ᱟᱞᱚ ᱟᱢ ᱢᱮᱱᱛᱮ? ᱱᱮᱛᱟᱨ ᱵᱟᱠᱚ ᱢᱮᱛᱟᱢ ᱠᱟᱱᱟ? ᱮᱜᱮᱨ ᱞᱤᱫᱤᱧᱟ ᱠᱚ᱾ ᱚ, ᱯᱷᱤᱨ ᱵᱷᱤ ᱥᱮᱱᱚᱜ ᱠᱟᱱᱟᱢ? ᱤᱧ ᱫᱚ ᱡᱷᱚᱛᱚ ᱡᱟᱭᱜᱟ ᱨᱮ ᱵᱟᱹᱧ ᱪᱟᱜ ᱜᱮᱭᱟ᱾ लिपस्टिक जरा ज्यादा हो गया। कम हो गया पागल। कम? तो कम हो गया। अच्छा लगा दीजिए ना। मतलब वो काली माँ जैसे होना तो अच्छा होता है क्या? ᱢᱟᱥᱮ ᱟᱞᱟᱝ ᱚᱰᱚᱠ ᱢᱮᱥᱮ ᱱᱚᱝᱠᱟ᱾ ᱚᱱᱟ ᱡᱚᱛᱚᱢ ᱡᱟᱞ ᱤᱫᱤ ᱠᱮᱫ ᱚᱱᱟ ᱢᱟ ᱡᱚᱛᱚ᱾ ᱤᱧᱟᱹᱜ ᱞᱩᱴᱤ ᱪᱮᱠᱟ ᱧᱮᱞᱚᱜ ᱠᱟᱱᱟ? पापा की परी new music video upcoming, coming soon. ওখানে থোড়া একটু ᱤᱧ ᱜᱮ ᱯᱟᱯᱟ ᱠᱤ ᱯᱟᱹᱨᱤ, ᱤᱧ ᱜᱮ ᱵᱷᱚᱫᱨᱚ ᱪᱷᱟᱯᱨᱤ᱾ ᱵᱟᱝᱟ᱾ ᱪᱮᱫ ᱥᱮᱛᱟ ᱞᱮᱠᱟ ᱯᱮ ᱦᱟᱭᱟ ᱵᱟᱲᱟᱜ ᱠᱟᱱᱟ ᱠᱚᱲᱟ ᱠᱚ? ᱞᱟᱹᱭ ᱢᱮ, ᱚᱱᱟ ᱢᱤᱫᱴᱟᱝ ᱢᱤᱭᱩᱡᱤᱠ ᱵᱷᱤᱰᱤᱭᱳ ᱢᱮᱱᱟᱜᱼᱟ᱾ रुको, थोड़ा बिजी है। आँख अंदर घुस रही है। ᱦᱩᱰᱤᱧ ᱫᱤᱫᱤ ᱥᱟᱶ, ᱟᱹᱛᱩ ᱨᱤᱱᱤᱡ ᱫᱤᱫᱤ ᱥᱟᱶ ᱧᱟᱯᱟᱢ ᱪᱟᱞᱟᱣ᱾ ᱦᱮᱸ᱾ ᱟᱫᱚ ᱛᱟᱨᱯᱚᱨᱮ ᱧᱟᱯᱟᱢ ᱛᱚᱨᱟ, ᱟᱫᱚ ᱨᱚᱲ ᱫᱟᱠᱚ, ᱟᱫᱚᱧ ᱞᱟᱹᱭᱫᱟ, "ᱟᱯᱮ ᱯᱮ ᱥᱤᱝᱜᱮᱞ ᱜᱮᱭᱟ?" ᱟᱫᱚ ᱞᱟᱹᱭᱫᱟ, "ᱦᱳᱭ᱾" ᱟᱫᱚ ᱤᱧ ᱫᱚ ᱞᱟᱹᱭᱫᱟ, "ᱴᱷᱤᱠ ᱜᱮᱭᱟ, ᱤᱧ ᱨᱚᱲᱟ᱾" ᱟᱫᱚ ᱨᱚᱲ ᱪᱮᱠᱟᱧ ᱧᱮᱞᱚᱜ? ᱟᱹᱰᱤ ᱪᱚᱨᱚᱠ᱾ ᱱᱚᱣᱟ ᱨᱩᱯ ᱨᱮ ᱡᱩᱫᱤ ᱨᱟᱦᱩᱞᱮ ᱧᱮᱞ ᱢᱮᱭᱟ, ᱩᱱᱤ ᱢᱮᱱᱟᱭ, "ᱥᱟᱹᱨᱤ ᱜᱮ ᱤᱧ ᱱᱚᱝᱠᱟᱱ ᱠᱩᱲᱤ ᱥᱟᱞᱟᱜ ᱤᱧ ᱠᱟᱛᱷᱟᱜ ᱠᱟᱱᱟ", ᱭᱟᱹᱠᱤᱱ ᱵᱟᱭ ᱦᱤᱡᱩᱜ ᱛᱟᱢᱟ᱾ ᱵᱟᱭ ᱯᱷᱳᱱ ᱟᱠᱟᱫ ᱢᱮᱭᱟ ᱟᱨ? ᱯᱷᱳᱱ ᱞᱮᱫᱮᱭᱟ, ᱟᱯᱮ ᱡᱚᱠᱷᱚᱱ ᱦᱟᱸᱰᱮ ᱵᱟᱯᱮ ᱥᱩᱴᱤᱝ ᱮᱫ ᱛᱟᱦᱮᱸ ᱛᱚᱠᱷᱚᱱ᱾ ᱚ᱾ ᱟᱢ ᱫᱚ ᱚᱱᱟ ᱫᱟᱨᱮ ᱵᱩᱴᱟᱹ ᱨᱮ᱾ ᱪᱮᱫ ᱚᱱᱠᱟ ᱠᱚ ᱠᱚᱭᱚᱜ ᱟᱠᱟᱫ? ᱟᱫᱚ ᱛᱮᱦᱮᱧ ᱱᱟᱜ ᱦᱤᱡᱩᱜᱼᱟ, ᱟᱢᱮ ᱫᱟᱨᱟᱢ ᱤᱫᱤ ᱢᱮᱭᱟ᱾ ᱛᱮᱦᱮᱧ ᱯᱨᱳᱜᱨᱟᱢ ᱢᱮᱱᱟᱜᱼᱟ᱾ ᱯᱨᱳᱜᱨᱟᱢ ᱢᱮᱱᱟᱜᱼᱟ᱾ ᱚᱸᱰᱮ ᱱᱟᱜ ᱵᱤᱱ ᱪᱟᱞᱟᱜᱼᱟ᱾ ᱟᱨ ᱟᱹᱞᱤᱧ ᱥᱟᱞᱟᱜ ᱫᱚ ᱛᱤᱥᱮ ᱮᱱᱮᱡᱼᱟ ᱟᱫᱚ? ᱟᱹᱞᱤᱧ ᱱᱚᱰᱮ ᱵᱟᱨᱭᱟ ᱦᱤᱨᱳ ᱢᱮᱱᱟᱜ ᱞᱤᱧ ᱫᱚ᱾ ᱦᱮᱸ? ᱩᱱᱤ ᱫᱚ ᱪᱮᱫᱟᱜ ᱵᱚᱱ ᱫᱮᱡ ᱟᱠᱟᱫᱮᱭᱟ? ᱟᱜᱮ ᱜᱮ ᱩᱱᱤ ᱫᱚ ᱵᱷᱟᱭᱨᱟᱞ ᱟᱠᱟᱫᱮᱭᱟ ᱵᱟᱝ? ᱟᱫᱚ ᱦᱚᱲ ᱠᱚ ᱠᱚᱢᱮᱱᱴᱮᱜᱼᱟ, ᱟᱞᱟᱝ ᱢᱤᱫᱴᱤᱡ ᱞᱟᱝ ᱠᱚᱨᱟᱣᱟ ᱢᱮᱱᱛᱮ᱾ ᱛᱷᱟᱭᱚ᱾ ᱥᱚᱨᱤ, ᱛᱷᱟᱯᱟᱣ ᱠᱚᱢᱟ᱾ ᱦᱮᱸ, ᱪᱮᱫ ᱮᱢ ᱞᱟᱹᱭᱟ? ᱩᱱᱤ ᱫᱚ ᱪᱟᱯᱟ ᱜᱤᱰᱤ ᱦᱚᱴᱚ ᱠᱟᱭ ᱯᱮ ᱥᱮ ᱡᱟᱦᱟᱸ ᱨᱮᱜᱮ᱾ ᱪᱟᱯᱟ ᱦᱩᱞᱩ ᱜᱚᱜ ᱠᱟᱭ ᱯᱮ ᱥᱮ ᱦᱟᱱᱟ ᱡᱷᱟᱱᱴᱤ᱾ ᱚᱠᱚᱭ? ᱩᱱᱤ᱾ ᱤᱧ ᱞᱮᱠᱟᱱ 10ᱴᱤ ᱦᱤᱨᱳᱢ ᱠᱤᱨᱤᱧ ᱜᱚᱫ ᱠᱚᱣᱟ᱾ ᱟᱢ ᱦᱤᱨᱳ, ᱧᱮᱞ, ᱥᱩᱫᱷᱩ ᱧᱩᱛᱩᱢ ᱛᱟᱢ ᱦᱤᱨᱳ᱾ ᱟᱢ ᱦᱚᱲ ᱠᱤ ᱦᱤᱨᱳ ᱞᱮᱠᱟᱢ ᱧᱮᱞᱚᱜ ᱜᱮᱭᱟ, ᱞᱟᱹᱭ ᱢᱮ? ᱵᱟᱝ᱾ ᱚᱱᱟ ᱦᱚᱸ ᱵᱟᱝ ᱜᱮ᱾ ᱥᱩᱫᱷᱩ ᱮᱠᱴᱤᱝ ᱜᱮ᱾ ᱚᱱᱟ ᱜᱮᱛᱚ᱾ ᱱᱩᱠᱩ ᱫᱚ ᱰᱟᱱᱥᱟᱨ᱾ ᱟᱞᱮ ᱫᱚ ᱦᱤᱨᱳ ᱫᱚ ᱵᱟᱝ᱾ ᱟᱞᱮᱭᱟᱜ ᱠᱟᱹᱴᱤᱡ ᱞᱟᱹᱭ ᱧᱚᱜ ᱢᱮ ᱢᱟᱥᱮ᱾ ᱚᱠᱚᱭ ᱠᱮᱢᱮᱨᱟ, ᱢᱟᱱᱮ ᱚᱠᱚᱭᱟᱜ ᱪᱮᱱᱮᱞ ᱯᱮ ᱧᱮᱞ ᱮᱫᱟ, ᱩᱱᱤ ᱫᱚ ᱢᱤᱫᱴᱤᱡ ᱢᱟᱱᱮ? ᱟᱢ ᱜᱮᱛᱚ᱾ ᱟᱢ ᱫᱚ? ᱤᱧ ᱫᱚ ᱯᱟᱯᱟ ᱠᱤ ᱯᱟᱹᱨᱤ᱾ ᱭᱟ, ᱟᱞᱚᱥ ᱭᱟ᱾ ᱱᱩᱭ ᱫᱚ ᱯᱟᱯᱟ ᱠᱤ ᱯᱟᱹᱨᱤ, ᱛᱷᱩᱝᱜᱩᱞᱤ ᱪᱷᱟᱹᱯᱨᱤ᱾ ᱮ ᱵᱟᱵᱟ᱾ ᱦᱮᱸ ᱥᱮ? ᱟᱨ ᱱᱩᱭ ᱫᱚ ᱚᱠᱚᱭ ᱵᱷᱤᱰᱤᱭᱳ ᱫᱚ, ᱱᱩᱭ ᱫᱚ ᱥᱩᱣᱟᱹᱨ᱾ ᱪᱟᱞᱟ, ᱪᱟᱞᱟ, ᱮᱭ, ᱵᱚᱭᱮᱥ ᱵᱟᱞᱟ᱾ ᱛᱚ ᱭᱟᱨ ᱜᱟᱛᱮ ᱠᱚ, ᱡᱟᱦᱟᱸ ᱥᱩᱴᱤᱝ ᱵᱷᱤᱰᱤᱭᱳ ᱛᱟᱦᱮᱸ ᱠᱟᱱ ᱛᱟᱠᱚᱣᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱚᱸᱰᱮ ᱛᱤᱱᱟᱹᱜ ᱢᱚᱡᱽ ᱠᱚ ᱥᱩᱴᱤᱝ ᱫᱟ, ᱡᱮ ᱥᱩᱴᱤᱝ ᱡᱚᱠᱷᱚᱡ ᱢᱟ ᱢᱚᱡᱽ ᱜᱮ ᱧᱮᱞᱚᱜ ᱠᱟᱱᱟ, ᱵᱷᱤᱰᱤᱭᱳ ᱜᱮ ᱚᱠᱟ ᱞᱮᱠᱟ ᱦᱤᱡᱩᱜᱼᱟ ᱚᱱᱟ ᱫᱚ ᱵᱟᱝᱵᱚᱱ ᱢᱮᱱ ᱫᱟᱲᱮᱭᱟᱜ ᱠᱟᱱᱟ᱾ ᱛᱚᱵᱮ ᱡᱟᱵ ᱵᱷᱤᱰᱤᱭᱳ ᱦᱤᱡᱩᱜᱼᱟ ᱛᱟᱵ ᱯᱟᱛᱟ ᱪᱟᱞᱟᱜᱼᱟ ᱡᱮ ᱵᱚᱞᱮ ᱛᱤᱱᱟᱹᱜ ᱜᱟᱱ ᱢᱚᱡᱽ ᱠᱚ ᱥᱩᱴ ᱠᱟᱜᱼᱟ ᱢᱮᱱᱛᱮ, ᱦᱮᱸ ᱥᱮ ᱵᱟᱝ? ᱛᱚᱵᱮ ᱥᱟᱹᱨᱤᱜᱮ ᱢᱤᱫᱴᱟᱝ ᱠᱩᱲᱤ ᱜᱤᱫᱽᱨᱟᱹ ᱪᱷᱟᱹᱯᱨᱤᱜᱤᱨᱤ ᱠᱚᱨᱟᱣ ᱠᱟᱛᱮ ᱱᱤᱱᱟᱹᱜ ᱜᱟᱱ ᱞᱟᱹᱴᱩ ᱯᱚᱫᱽ ᱨᱮ ᱱᱩᱭᱮ ᱛᱤᱸᱜᱩ ᱧᱟᱢᱚᱜᱼᱟ, ᱥᱮ ᱞᱟᱹᱴᱩ ᱞᱟᱹᱴᱩ ᱦᱤᱨᱳ ᱥᱟᱶᱛᱮ, ᱦᱤᱨᱳᱭᱤᱱ ᱥᱟᱶᱛᱮ ᱜᱟᱛᱮ ᱫᱟᱲᱮᱭᱟᱜᱼᱟ, ᱥᱮ ᱠᱟᱛᱷᱟ ᱵᱟᱛᱨᱟᱭ ᱨᱚᱲ ᱫᱟᱲᱮᱭᱟᱜᱼᱟ, ᱥᱮ ᱩᱱᱠᱩ ᱥᱚᱸᱜᱮ ᱪᱟᱞᱟᱣ ᱫᱟᱲᱮᱭᱟᱜᱼᱟ, ᱩᱱᱠᱩ ᱥᱚᱸᱜᱮ ᱠᱟᱹᱢᱤ ᱫᱟᱲᱮᱭᱟᱜᱼᱟ, ᱱᱚᱣᱟ ᱫᱚ ᱟᱹᱰᱤ ᱥᱟᱨᱦᱟᱣᱟᱱ ᱠᱟᱹᱢᱤ ᱠᱟᱱᱟ᱾ ᱢᱮᱱᱠᱷᱟᱱ ᱥᱟᱶ ᱥᱟᱶᱛᱮ ᱟᱨᱦᱚᱸ ᱫᱩᱠ ᱨᱮᱱᱟᱜ ᱠᱟᱛᱷᱟ ᱫᱚ ᱱᱚᱣᱟ ᱜᱮ ᱡᱮ ᱵᱚᱞᱮ ᱱᱩᱭᱟᱜ ᱩᱢᱮᱨ, ᱵᱚᱭᱚᱥ ᱡᱟᱦᱟᱸ ᱠᱟᱱ ᱛᱟᱭᱟ, ᱛᱚ ᱱᱚᱣᱟ ᱠᱚ ᱠᱟᱹᱢᱤ ᱚᱠᱛᱚ ᱫᱚ ᱵᱟᱝ ᱠᱟᱱᱟ, ᱱᱚᱣᱟ ᱠᱚ ᱠᱟᱹᱢᱤ ᱚᱠᱛᱚ ᱥᱚᱢᱚᱭ ᱫᱚ ᱵᱟᱝ ᱠᱟᱱ ᱛᱟᱭᱟ᱾ ᱱᱤᱛᱚᱝ ᱫᱚ ᱱᱤᱭᱟᱹ ᱥᱚᱢᱚᱭ ᱫᱚ ᱯᱟᱲᱦᱟᱜ ᱚᱠᱛᱚ, ᱯᱟᱲᱦᱟᱜ ᱥᱚᱢᱚᱭ ᱠᱟᱱ ᱛᱟᱭᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱪᱪᱟᱭ᱾ ᱛᱚ ᱱᱚᱣᱟ ᱠᱚ ᱪᱮᱛᱟᱱ ᱛᱮ ᱟᱯᱮᱭᱟᱜ ᱡᱟᱦᱟᱱᱟᱜ ᱚᱯᱤᱱᱤᱭᱚᱱ, ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾